ᱪᱤᱠᱟᱹ ᱠᱮᱫ ᱛᱮ ᱦᱮᱡ ᱛᱚᱨᱟ ᱜᱮᱢ ᱫᱟᱞᱤᱧ ᱠᱟᱱᱟ, ᱪᱮᱫ ᱦᱚᱸ ᱵᱟᱢ ᱞᱟᱹᱭᱟᱹᱧ ᱠᱟᱱᱟ? ᱤᱧ ᱵᱟ ᱞᱮᱠᱟᱱ ᱦᱚᱲ ᱵᱟᱹᱱᱩᱜ ᱠᱚᱣᱟ᱾ ᱯᱚᱭᱥᱟ ᱛᱮᱢ ᱦᱟᱛᱟᱣᱟ ᱵᱤᱲᱤ, ᱚᱱᱟ ᱨᱮᱭᱟᱜ ᱦᱚᱸ ᱥᱟᱱᱛᱤ ᱵᱟᱹᱱᱩᱜᱼᱟ᱾ ᱱᱚᱣᱟ ᱠᱚᱨᱮᱱ ᱢᱟ ᱤᱧ ᱵᱟᱵᱟ ᱡᱚᱛᱚ ᱦᱚᱲ ᱠᱚ ᱩᱯᱨᱩᱢᱮᱭᱟ, ᱪᱤᱠᱟᱹᱛᱤᱧ ᱦᱟᱛᱟᱣᱟ? ᱞᱟᱦᱟ ᱵᱟᱨ ᱯᱮ ᱫᱷᱟᱣ ᱦᱚᱧ ᱥᱟᱵ ᱦᱚᱪᱚ ᱵᱟᱲᱟᱣ ᱠᱟᱱᱟ, ᱦᱟᱛᱟᱣᱤᱧ ᱥᱮ ᱵᱟᱝ, ᱵᱟᱝ ᱤᱧ ᱵᱩᱡᱷᱟᱹᱣ ᱫᱟᱲᱮᱭᱟᱜ ᱠᱟᱱᱟ, ᱪᱮᱫ ᱤᱧ ᱪᱮᱠᱟᱭᱟ? ᱚ, ᱱᱚᱜᱼᱚᱭ ᱛᱚ, ᱱᱚᱜᱼᱚ ᱱᱚᱛᱮ ᱨᱮ ᱢᱤᱫᱴᱟᱝ ᱱᱟᱣᱟ ᱱᱟᱣᱟ ᱫᱚᱠᱟᱱ ᱧᱮᱞᱚᱜ ᱠᱟᱱᱟ, ᱡᱟᱹᱱᱤᱡ ᱵᱟᱭ ᱩᱯᱨᱩᱢ ᱠᱟᱫᱤᱧᱟ, ᱠᱟᱹᱴᱤᱡ ᱤᱧ ᱠᱩᱞᱤ ᱞᱟᱭ ᱜᱮ, ᱵᱟᱝ ᱮ ᱩᱯᱨᱩᱢ ᱠᱟᱫᱤᱧ ᱠᱷᱟᱱ ᱱᱚᱸᱰᱮ ᱜᱤᱧ ᱦᱟᱛᱟᱣᱟ᱾ ᱦᱮᱸ ᱠᱚᱲᱟ, ᱱᱚᱣᱟ ᱫᱚᱠᱟᱱ ᱥᱩᱨ ᱨᱮ ᱦᱮᱡ ᱠᱟᱛᱮ ᱪᱮᱫ ᱠᱚᱢ ᱵᱷᱟᱹᱵᱤᱜ ᱠᱟᱱᱟ? ᱡᱟᱦᱟᱱᱟᱜ ᱠᱚᱢ ᱦᱟᱛᱟᱣ ᱠᱷᱟᱡ ᱫᱚ ᱞᱚᱜᱚᱱ ᱞᱟᱹᱭ ᱢᱮ, ᱪᱮᱫ ᱟᱨᱮᱢ ᱵᱷᱟᱹᱵᱤᱜ ᱠᱟᱱᱟ? ᱢᱮᱱᱮᱫ ᱤᱧ ᱦᱚᱯᱚᱱ ᱵᱟ, ᱟᱢ ᱫᱚ ᱱᱚᱸᱰᱮ ᱱᱟᱣᱟᱢ ᱫᱚᱠᱟᱱ ᱟᱠᱟᱜᱼᱟ? ᱦᱳᱭ ᱵᱟᱹᱵᱩ, ᱱᱟᱣᱟ ᱫᱚᱠᱟᱱ ᱜᱤᱧ ᱠᱷᱩᱞᱟᱹᱣ ᱠᱟᱜᱼᱟ᱾ ᱱᱚᱜᱼᱚᱭ ᱛᱚ ᱢᱤᱫ ᱦᱟᱯᱛᱟ ᱜᱟᱱ ᱦᱩᱭᱱᱟ, ᱵᱮᱥᱤ ᱫᱤᱱ ᱦᱚᱸ ᱟᱹᱣᱨᱤᱭᱟᱜᱼᱟ᱾ ᱚ, ᱱᱟᱣᱟ ᱫᱚᱠᱟᱱᱮ ᱡᱷᱤᱡ ᱠᱟᱫᱟ᱾ ᱤᱧ ᱵᱟ ᱫᱚ ᱵᱟᱭ ᱩᱯᱨᱩᱢᱮᱭᱟ ᱦᱟᱸᱜ, ᱩᱱᱟᱹᱜ ᱠᱤᱪᱷᱩ ᱫᱚ ᱵᱟᱭ ᱵᱟᱰᱟᱭᱟ᱾ ᱦᱟᱯᱳᱭ ᱛᱟᱣ ᱠᱟᱹᱴᱤᱡ ᱤᱧ ᱠᱩᱞᱤ ᱞᱟᱭ ᱜᱮ᱾ ᱦᱮᱸ, ᱡᱟᱭᱜᱟ ᱠᱚᱫᱚ ᱵᱷᱟᱜᱤ ᱜᱮᱭᱟ᱾ ᱱᱚᱸᱰᱮ ᱱᱟᱣᱟ ᱫᱚᱠᱟᱱᱮᱢ ᱠᱷᱩᱞᱟᱹᱣ ᱠᱟᱜᱼᱟ, ᱵᱷᱟᱜᱤ ᱦᱟᱸᱜ ᱟᱹᱠᱷᱨᱤᱧᱚᱜ ᱛᱟᱢᱟ, ᱥᱮᱞᱤᱝ ᱵᱷᱟᱜᱤ ᱦᱩᱭᱩᱜᱼᱟ᱾ ᱱᱚᱸᱰᱮᱢ ᱠᱷᱩᱞᱟᱹᱣ ᱠᱟᱜᱼᱟ, ᱵᱷᱟᱜᱤ ᱠᱟᱜᱼᱟᱢ᱾ ᱛᱚ ᱦᱚᱯᱚᱱ ᱵᱟ, ᱤᱧᱮᱢ ᱧᱮᱞ ᱴᱷᱤᱠ ᱠᱟᱫᱤᱧᱟ? ᱵᱟᱝ ᱵᱟᱝ, ᱤᱧ ᱫᱚ ᱱᱚᱣᱟ ᱠᱚᱨᱮᱱ ᱫᱚ ᱱᱟᱣᱟ ᱦᱚᱲ ᱠᱟᱹᱱᱟᱹᱧ, ᱤᱧ ᱫᱚ ᱱᱚᱣᱟ ᱠᱚᱨᱮᱱ ᱫᱚ ᱚᱠᱚᱭ ᱦᱚᱸ ᱵᱟᱹᱧ ᱧᱮᱞ ᱴᱷᱤᱠ ᱠᱟᱜ ᱠᱚᱣᱟ᱾ ᱛᱟᱦᱞᱮ ᱦᱚᱯᱚᱱ ᱵᱟ, ᱤᱧ ᱵᱟᱵᱟᱢ ᱧᱮᱞ ᱴᱷᱤᱠ ᱠᱟᱫᱮᱭᱟ? ᱩᱯᱨᱩᱢᱮᱭᱟᱢ ᱤᱧ ᱵᱟᱵᱟ? ᱟᱨᱮ ᱭᱟᱨ, ᱟᱢ ᱢᱚᱡᱽ ᱛᱮ ᱵᱟᱹᱧ ᱧᱮᱞ ᱴᱷᱤᱠ ᱠᱟᱜ ᱢᱮᱭᱟ ᱛᱚ ᱟᱢ ᱵᱟ ᱫᱚ ᱪᱤᱠᱟᱛᱤᱧ ᱧᱮᱞ ᱴᱷᱤᱠᱮᱭᱟ? ᱢᱮᱛᱟᱢ ᱠᱟᱹᱱᱟᱹᱧ ᱥᱮ ᱱᱚᱣᱟ ᱠᱚᱨᱮᱱ ᱫᱚ ᱤᱧ ᱫᱚ ᱱᱟᱣᱟ, ᱪᱤᱠᱟᱛᱤᱧ ᱧᱮᱞ ᱴᱷᱤᱠ ᱠᱚᱣᱟ? ᱚ, ᱤᱧ ᱵᱟ ᱦᱚᱸ ᱵᱟᱢ ᱧᱮᱞ ᱴᱷᱤᱠ ᱠᱟᱫᱮᱭᱟ, ᱢᱟᱱᱮ ᱵᱟᱢ ᱩᱯᱨᱩᱢᱮᱭᱟ ᱤᱧ ᱵᱟ ᱦᱚᱸ᱾ ᱴᱷᱤᱠ ᱜᱮᱭᱟ, ᱛᱟᱦᱞᱮ ᱠᱟᱠᱩ, ᱟᱞᱮᱭᱟᱜ ᱚᱲᱟᱜ ᱚᱠᱟᱨᱮ ᱱᱚᱣᱟᱢ ᱵᱟᱲᱟᱭᱟ, ᱱᱚᱣᱟ ᱠᱟᱛᱷᱟ? ᱫᱷᱩᱨ ᱵᱚ, ᱢᱩᱥᱠᱤᱞ ᱠᱟᱱ ᱜᱮᱭᱟ᱾ ᱟᱢ ᱦᱚᱸ ᱵᱟᱹᱧ ᱩᱯᱨᱩᱢ ᱢᱮᱭᱟ ᱟᱨ ᱟᱢ ᱵᱟ ᱦᱚᱸ ᱵᱟᱹᱧ ᱩᱯᱨᱩᱢ ᱢᱮᱭᱟ, ᱛᱚ ᱟᱯᱮᱭᱟᱜ ᱚᱲᱟᱜ ᱚᱠᱟᱨᱮ, ᱚᱱᱟ ᱫᱚ ᱤᱧ ᱫᱚ ᱪᱤᱠᱟᱛᱤᱧ ᱵᱟᱲᱟᱭᱟ? ᱟᱪᱪᱷᱟ, ᱢᱩᱥᱠᱤᱞ ᱠᱟᱛᱷᱟᱢ ᱞᱟᱹᱭᱮᱜᱼᱟ ᱱᱚᱣᱟ ᱫᱚ ᱟᱢ ᱫᱚ᱾ ᱱᱚᱣᱟ ᱠᱚ ᱠᱩᱞᱤ ᱵᱟᱲᱟ ᱞᱟᱹᱜᱤᱫ ᱜᱮᱢ ᱦᱮᱡ ᱠᱟᱱᱟ ᱥᱮ ᱡᱟᱦᱟᱱᱟᱜ ᱮᱢ ᱦᱟᱛᱟᱣᱟ? ᱞᱚᱜᱚᱱ ᱦᱟᱛᱟᱣ ᱢᱮ ᱟᱨ ᱪᱟᱞᱟᱜ ᱢᱮ᱾ ᱟᱹᱰᱤ ᱨᱟᱹᱥᱠᱟᱹ ᱠᱟᱛᱷᱟ, ᱟᱹᱰᱤ ᱨᱟᱹᱥᱠᱟᱹ ᱠᱟᱛᱷᱟ ᱜᱮᱢ ᱞᱟᱹᱭ ᱠᱟᱜᱼᱟ ᱦᱚᱯᱚᱱ ᱵᱟ᱾ ᱤᱧ ᱦᱚᱸ ᱵᱟᱢ ᱩᱯᱨᱩᱢᱤᱧᱟ ᱟᱨ ᱤᱧ ᱵᱟ ᱦᱚᱸ ᱵᱟᱢ ᱩᱯᱨᱩᱢᱤᱧᱟ᱾ ᱛᱚᱵᱮ ᱦᱚᱯᱚᱱ ᱵᱟ, ᱢᱤᱫᱴᱟᱝ ᱫᱟᱢᱤ ᱧᱚᱜ ᱥᱤᱜᱟᱨᱮᱴ ᱤᱢᱟᱹᱧ ᱢᱮᱥᱮ, ᱮᱠᱴᱩ ᱡᱟᱦᱟᱸ ᱫᱟᱢᱤ ᱧᱚᱜ ᱜᱮᱭᱟ ᱚᱱᱟ ᱥᱤᱜᱟᱨᱮᱴ ᱤᱢᱟᱹᱧ ᱢᱮ᱾ ᱚ, ᱥᱤᱜᱟᱨᱮᱴ ᱦᱟᱛᱟᱣ ᱞᱟᱹᱜᱤᱫ ᱮᱢ ᱦᱮᱡ ᱠᱟᱱᱟ, ᱚᱱᱟ ᱦᱚᱛᱮᱡ ᱛᱮᱜᱮ ᱱᱚᱣᱟ ᱠᱚᱢ ᱠᱩᱞᱤ ᱵᱟᱲᱟᱧ ᱠᱟᱱᱟ? ᱩᱯᱷ, ᱵᱟᱦ᱾ ᱦᱳᱭ ᱦᱚᱯᱚᱱ ᱵᱟ, ᱤᱢᱟᱹᱧ ᱢᱮᱥᱮ, ᱟᱨ ᱯᱚᱭᱥᱟ ᱫᱚ ᱦᱟᱸᱜ ᱤᱧ ᱮᱢᱟᱢᱟ᱾ ᱱᱤᱛᱚᱜ ᱫᱚ ᱮᱢ ᱦᱟᱛᱟᱲᱤᱧ ᱢᱮ, ᱢᱟ ᱦᱟᱸᱜ ᱤᱧ ᱫᱚ ᱱᱚᱰᱮᱱᱤᱡ ᱠᱟᱱ ᱜᱤᱭᱟᱹᱧ᱾ ᱱᱩᱭ ᱢᱟᱭ ᱞᱟᱹᱭᱟᱹᱧ ᱠᱟᱱ ᱱᱚᱣᱟ ᱠᱚ ᱮᱞᱟᱠᱟ ᱫᱚ ᱵᱷᱟᱹᱜᱤ ᱜᱮᱭᱟ ᱚᱱᱠᱟ, ᱟᱨ ᱱᱩᱭ ᱢᱟ ᱫᱷᱟᱨ ᱛᱮᱜᱮ ᱤᱫᱤᱭᱟ᱾ ᱢᱚᱱᱮ ᱦᱩᱭᱩᱜ ᱠᱟᱱᱟ ᱞᱟᱦᱟᱛᱮ ᱡᱟᱦᱟᱸ ᱴᱷᱮᱡ ᱫᱚᱠᱟᱱ ᱛᱟᱦᱮᱸ ᱠᱟᱱ ᱛᱤᱧᱟᱹ, ᱚᱸᱰᱮ ᱜᱮ ᱨᱩᱣᱟᱹᱲ ᱪᱟᱞᱟᱣ ᱦᱩᱭᱩᱜ ᱛᱤᱧᱟᱹ᱾ ᱱᱚᱝᱠᱟ ᱨᱮᱫᱚ ᱵᱟᱝ ᱪᱟᱹᱞᱩᱜᱼᱟ᱾ ᱱᱚᱣᱟ ᱥᱤᱜᱟᱨᱮᱴ ᱧᱩ ᱠᱟᱛᱮ ᱫᱚᱢᱮ ᱥᱚ ᱠᱟᱱᱟ᱾ ᱵᱩᱡᱷᱟᱹᱜ ᱠᱟᱱᱟ ᱚᱲᱟᱜ ᱤᱧ ᱪᱟᱞᱟᱣ ᱠᱟᱱ ᱥᱮ ᱡᱟᱹᱱᱤᱡ ᱠᱚ ᱵᱩᱡᱤᱧᱟ᱾ ᱵᱟᱦ, ᱚᱲᱟᱜ ᱢᱟᱛᱚ ᱪᱟᱞᱟᱣ ᱢᱟ ᱦᱩᱭᱩᱜ ᱜᱮ, ᱵᱟᱝ ᱡᱟᱹᱱᱤᱡ ᱠᱚ ᱵᱩᱡᱤᱧᱟ᱾ ᱵᱟᱦ, ᱛᱚᱵᱮᱧ ᱪᱟᱞᱟᱣ ᱞᱮᱱ ᱜᱮ, ᱵᱟᱝ ᱠᱚ ᱵᱩᱡᱽ ᱠᱤᱧᱟᱹ ᱦᱟᱸᱜ᱾ ᱪᱮᱫ ᱭᱟ, ᱪᱮᱫ ᱮᱢ ᱪᱮᱠᱟᱭᱮᱫ ᱛᱟᱦᱮᱱᱟ? ᱛᱤᱨᱮᱢ ᱪᱟᱞᱟᱣ ᱠᱟᱱᱟ? ᱮᱱᱟᱱ ᱥᱮᱛᱟᱜ ᱨᱮᱢ ᱩᱰᱩᱝ ᱟᱠᱟᱱᱟ, ᱱᱤᱛ ᱦᱟᱹᱱᱤᱢ ᱫᱤᱥᱟᱹᱭᱮᱫᱟ? ᱚᱲᱟᱜ ᱫᱚ ᱫᱤᱥᱟᱹ ᱫᱚ ᱵᱟᱝ ᱦᱮᱡ ᱟᱢ ᱠᱟᱱᱟ? ᱮᱱᱟᱱ ᱥᱮᱛᱟᱜ ᱨᱮᱢ ᱩᱰᱩᱝ ᱟᱠᱟᱱᱟ, ᱟᱢ ᱫᱚ ᱵᱟᱭᱨᱮ ᱨᱮᱜᱮ ᱛᱟᱦᱮᱱ ᱢᱮ᱾ ᱥᱮᱛᱟᱜ ᱩᱰᱩᱝ ᱠᱟᱛᱮ ᱱᱤᱛ ᱦᱟᱹᱱᱤ ᱚᱲᱟᱜ ᱮᱢ ᱦᱤᱡᱩᱜ ᱠᱟᱱᱟ᱾ ᱤᱥ ᱥᱟᱞᱟ, ᱪᱮᱫ ᱵᱮᱯᱟᱨ ᱭᱟ? ᱛᱮᱦᱮᱧ ᱫᱚ ᱤᱧ ᱵᱟ ᱦᱮᱡ ᱛᱚᱨᱟ ᱜᱮᱭ ᱫᱩᱢᱟᱹᱣᱤᱧ ᱠᱟᱱᱟ᱾ ᱥᱮ ᱵᱩᱡᱽ ᱠᱮᱫᱟᱭ ᱡᱮ ᱤᱧ ᱥᱤᱜᱟᱨᱮᱴ ᱤᱧ ᱧᱩ ᱠᱟᱫᱟ? ᱪᱮᱫ ᱤᱧ ᱪᱮᱠᱟᱭᱟ? ᱵᱟᱝ ᱵᱟᱵᱟ, ᱢᱟᱱᱮ ᱵᱤᱲᱤ ᱵᱟᱭᱨᱮᱧ ᱪᱟᱞᱟᱣ ᱞᱮᱱᱟ ᱜᱟᱛᱮ ᱥᱟᱛᱮ ᱫᱟᱬᱟᱱ, ᱵᱤᱲᱤ ᱵᱟᱭᱨᱮ ᱜᱤᱧ ᱪᱟᱞᱟᱣ ᱞᱮᱱᱟ, ᱚᱠᱟ ᱛᱮᱜᱮ ᱵᱟᱹᱧ ᱪᱟᱞᱟᱣ ᱠᱟᱱᱟ᱾ ᱵᱟᱭᱨᱮᱢ ᱪᱟᱞᱟᱣ ᱞᱮᱱᱟ? ᱛᱤᱨᱮᱢ ᱪᱟᱞᱟᱣ ᱞᱮᱱᱟ ᱭᱟ? ᱫᱤᱥᱟᱹᱭ ᱢᱮ᱾ ᱵᱟᱭᱨᱮᱢ ᱪᱟᱞᱟᱜ ᱠᱟᱱᱟ, ᱮᱱᱟᱱ ᱥᱮᱛᱟᱜ ᱯᱟᱭᱟᱨᱮᱢ ᱪᱟᱞᱟᱣ ᱠᱟᱱᱟ ᱟᱨ ᱱᱤᱛᱮᱢ ᱦᱤᱡᱩᱜ ᱠᱟᱱᱟ᱾ ᱵᱟᱝ, ᱢᱟᱱᱮ ᱵᱟᱵᱟ, ᱜᱟᱛᱮ ᱥᱟᱛᱮ ᱜᱮ ᱵᱤᱲᱤ ᱵᱟᱭᱨᱮᱧ ᱪᱟᱞᱟᱣ ᱞᱮᱱᱟ᱾ ᱪᱮᱫ ᱭᱟ, ᱩᱱᱫᱤᱱ ᱢᱟᱛᱚ ᱱᱚᱝᱠᱟ ᱫᱚ ᱵᱟᱢ ᱨᱚᱲᱟ, ᱱᱚᱝᱠᱟ ᱫᱚ ᱠᱟᱛᱷᱟ ᱵᱟᱝ ᱟᱴᱠᱟᱜ ᱛᱟᱢᱟ, ᱟᱨ ᱛᱮᱦᱮᱧ ᱫᱚᱢ ᱨᱚᱲᱮᱫ ᱠᱷᱟᱡ ᱜᱮ ᱟᱴᱠᱟᱜ ᱠᱟᱱ ᱛᱟᱢᱟ᱾ ᱪᱮᱫ ᱭᱟ, ᱪᱮᱫ ᱵᱮᱯᱟᱨ ᱠᱟᱱᱟ? ᱠᱟᱛᱷᱟ ᱟᱴᱠᱟᱣ ᱟᱴᱠᱟᱣ ᱛᱮᱢ ᱨᱚᱲᱮᱫ ᱫᱚ? ᱵᱟᱝ ᱵᱟᱵᱟ, ᱥᱮᱛᱟᱜ ᱨᱮ ᱚᱱᱠᱟ ᱢᱚᱡᱽ ᱛᱮ ᱵᱟᱹᱧ ᱦᱟᱛᱟᱨ ᱠᱟᱱᱟ ᱛᱚ, ᱨᱚᱲ ᱵᱟᱝ ᱛᱩᱫᱩᱜ ᱠᱟᱱᱟ ᱢᱚᱡᱽ ᱛᱮ᱾ ᱮᱴᱟᱜ ᱫᱚ ᱚᱱᱠᱟ ᱪᱮᱫ ᱦᱚᱸ ᱵᱟᱝ ᱠᱟᱱᱟ᱾ ᱟᱪᱪᱷᱟ, ᱴᱷᱤᱠ ᱜᱮᱭᱟ, ᱫᱩ ᱫᱟᱠᱟ ᱡᱚᱢ ᱢᱮ᱾ ᱟᱢ ᱜᱚ ᱫᱟᱠᱟ ᱠᱚᱭᱮ ᱢᱮ ᱟᱨ ᱡᱚᱢ ᱠᱟᱛᱮ ᱡᱤᱨᱟᱹᱜ ᱢᱮ ᱠᱟᱹᱴᱤᱡ᱾ ᱮ ᱜᱚ, ᱫᱤᱱᱟᱹᱢ ᱦᱤᱞᱳᱜ ᱜᱮ ᱵᱷᱤᱱᱰᱤ ᱟᱨ ᱵᱷᱤᱱᱰᱤ ᱜᱮᱯᱮ ᱩᱛᱩᱭᱮᱫᱟ᱾ ᱤᱧ ᱫᱚ ᱡᱚᱢ ᱡᱚᱢ ᱛᱤᱧ ᱵᱷᱟᱜᱟᱣ ᱪᱟᱵᱟᱣ ᱠᱟᱱᱟ᱾ ᱮᱴᱟᱜ ᱫᱚ ᱵᱟᱝ ᱯᱮ ᱩᱛᱩᱭᱮᱫᱟ? ᱪᱮᱫ ᱤᱧ ᱪᱮᱠᱟᱭᱟ ᱵᱮᱴᱟ ᱤᱧ ᱫᱚ? ᱟᱢ ᱵᱟ ᱡᱟᱦᱟᱸᱭ ᱟᱹᱜᱩᱭᱟ ᱚᱱᱟ ᱜᱮᱥᱮᱧ ᱩᱛᱩᱭᱟ᱾ ᱩᱠᱩᱨ ᱮᱴᱟᱜ ᱮ ᱟᱹᱜᱩᱭᱮᱫ ᱛᱮ? ᱧᱮᱞᱮᱫ ᱜᱮᱭᱟᱢ, ᱵᱷᱤᱱᱰᱤ ᱟᱨ ᱵᱷᱤᱱᱰᱤ ᱜᱮ ᱟᱹᱜᱩᱭᱮᱫᱟ, ᱚᱱᱟ ᱜᱮ ᱩᱛᱩ ᱦᱩᱭᱩᱜ ᱠᱟᱱᱟ᱾ ᱮᱴᱟᱜ ᱫᱚ ᱟᱫᱚ ᱚᱠᱟᱨᱤᱧ ᱧᱟᱢᱟ? ᱵᱟᱢ ᱡᱚᱢ ᱠᱷᱟᱡ ᱫᱚ ᱟᱞᱚᱢ ᱡᱚᱢᱟ, ᱤᱧ ᱫᱚ ᱟᱫᱚ ᱚᱠᱟᱨᱤᱧ ᱧᱟᱢᱟ? ᱚᱱᱟ ᱜᱮ ᱟᱹᱜᱩᱭᱮᱫᱟ ᱟᱢ ᱵᱟ᱾ ᱮ ᱜᱚ, ᱟᱢ ᱫᱚ ᱵᱮᱠᱟᱨᱮᱢ ᱵᱟᱯᱞᱟᱣ ᱠᱟᱫᱮᱭᱟ ᱤᱧ ᱵᱟ ᱫᱚ᱾ ᱟᱢᱟᱜ ᱡᱤᱵᱚᱱ ᱦᱚᱸᱭ ᱡᱚᱢᱮᱫ ᱛᱟᱢᱟ ᱟᱨ ᱤᱧᱟᱹᱜ ᱡᱤᱵᱚᱱ ᱦᱚᱸᱭ ᱡᱚᱢᱮᱫ ᱛᱤᱧᱟᱹ᱾ ᱤᱧ ᱫᱚ ᱫᱤᱱᱟᱹᱢ ᱫᱚ ᱵᱷᱤᱱᱰᱤ ᱡᱚᱢ ᱵᱟᱝ ᱥᱟᱱᱟᱧ ᱠᱟᱱᱟ᱾ ᱤᱧ ᱫᱚ ᱵᱟᱹᱧ ᱡᱚᱢᱟ ᱵᱟᱝᱠᱷᱟᱱ ᱫᱚ᱾ ᱤᱧ ᱫᱚ ᱵᱟᱹᱧ ᱡᱚᱢᱟ ᱱᱚᱝᱠᱟ ᱨᱮᱫᱚ᱾ ᱤᱧ ᱫᱚ ᱱᱤᱛᱚᱜ ᱢᱤᱫᱴᱟᱝ ᱵᱤᱞᱤᱧ ᱡᱚᱢᱟ᱾ ᱵᱤᱞᱤ ᱟᱢᱞᱮᱴ ᱤᱧ ᱢᱮ ᱱᱤᱛᱚᱜ, ᱵᱤᱞᱤ ᱥᱟᱛᱮ ᱤᱧ ᱡᱚᱢᱟ, ᱟᱨ ᱵᱟᱠᱷᱟᱱ ᱫᱚ ᱤᱧ ᱫᱚ ᱵᱟᱹᱧ ᱡᱚᱢᱟ ᱱᱤᱛᱚᱜ᱾ ᱦᱮᱸ, ᱦᱮᱸ, ᱵᱤᱞᱤ ᱫᱚ ᱤᱧ ᱫᱚ ᱚᱠᱟᱨᱤᱧ ᱧᱟᱢᱟ? ᱵᱤᱞᱤ ᱫᱚ ᱟᱹᱜᱩᱭᱮᱫ ᱛᱮ ᱟᱢ ᱵᱟ ᱫᱚ, ᱥᱮ ᱟᱢ ᱵᱟᱭ ᱵᱤᱞᱤᱭᱮᱫᱟ? ᱵᱤᱞᱤᱧ ᱵᱟᱯᱷᱟᱣᱟᱢᱟ ᱱᱤᱛᱚᱜ, ᱵᱤᱞᱤ ᱩᱛᱩ ᱥᱟᱛᱮ ᱡᱚᱢ ᱥᱟᱱᱟᱭᱮᱫ ᱢᱮᱭᱟ? ᱪᱮᱫ ᱦᱚᱸ ᱵᱟᱹᱱᱩᱜᱼᱟ ᱚᱲᱟᱜ ᱨᱮ, ᱵᱷᱤᱱᱰᱤ ᱢᱮᱱᱟᱜᱼᱟ, ᱚᱱᱟ ᱥᱟᱛᱮ ᱜᱮ ᱡᱚᱢ ᱢᱮ᱾ ᱵᱟᱢ ᱡᱚᱢ ᱠᱷᱟᱡ ᱫᱚ ᱤᱧ ᱫᱚ ᱚᱠᱟᱨᱤᱧ ᱧᱟᱢᱟ? ᱚᱱᱟ ᱥᱟᱛᱮᱜ ᱜᱮ ᱡᱚᱢ ᱢᱮ ᱱᱤᱛᱚᱜ ᱫᱚ᱾ ᱫᱷᱩᱨ, ᱪᱮᱫ ᱦᱚᱸ ᱵᱟᱹᱱᱩᱜ ᱠᱟᱫᱟ, ᱤᱧ ᱫᱚ ᱵᱟᱹᱧ ᱡᱚᱢᱟ ᱱᱚᱝᱠᱟ ᱨᱮᱫᱚ᱾ ᱫᱤᱱᱟᱹᱢ ᱦᱤᱞᱳᱜ ᱜᱮ ᱵᱷᱤᱱᱰᱤ ᱟᱨ ᱵᱷᱤᱱᱰᱤ᱾ ᱱᱚᱣᱟ ᱡᱚᱢ ᱡᱚᱢ ᱛᱤᱧ ᱵᱷᱟᱜᱟᱣ ᱠᱟᱱᱟ ᱟᱨ ᱱᱚᱣᱟ ᱜᱮ᱾ ᱤᱧ ᱫᱚ ᱵᱟᱹᱧ ᱡᱚᱢᱟ ᱛᱮᱦᱮᱧ ᱫᱚ᱾ ᱵᱟᱹᱧ ᱡᱚᱢᱟ ᱛᱚ, ᱫᱤᱱᱟᱹᱢ ᱵᱷᱤᱱᱰᱤ ᱟᱨ ᱵᱷᱤᱱᱰᱤ ᱵᱟᱹᱧ ᱡᱚᱢᱟ ᱫᱚ᱾ ᱪᱮᱫ ᱭᱟ, ᱩᱱᱟᱹᱜ ᱧᱤᱫᱟᱹᱣ ᱠᱟᱱᱟ, ᱱᱤᱛ ᱦᱚᱸ ᱟᱹᱣᱨᱤᱢ ᱡᱟᱹᱯᱤᱫᱟ? ᱩᱱᱟᱹᱜ ᱧᱤᱫᱟᱹ ᱦᱟᱹᱵᱤᱡ ᱪᱮᱫ ᱮᱢ ᱪᱮᱠᱟᱭᱮᱫᱟ? ᱱᱤᱛ ᱦᱚᱸ ᱵᱟᱢ ᱡᱟᱹᱯᱤᱫ ᱠᱟᱫᱟ? ᱵᱟᱵᱟ, ᱤᱧ ᱫᱚ ᱱᱤᱛ ᱨᱮᱫᱚᱧ ᱡᱟᱹᱯᱤᱫ ᱛᱮ ᱛᱷᱚᱲᱮ, ᱱᱤᱛᱚᱜ ᱫᱚᱧ ᱯᱟᱲᱦᱟᱣ ᱮᱫᱟ᱾ ᱯᱟᱲᱦᱟᱣᱮᱫ ᱛᱤᱧ ᱵᱟᱹᱧ ᱡᱟᱹᱯᱤᱫ ᱠᱟᱫᱟ, ᱯᱟᱲᱦᱟᱣ ᱯᱩᱨᱟᱹᱣᱤᱧ ᱟᱨᱤᱧ ᱡᱟᱹᱯᱤᱫᱟ᱾ ᱚ, ᱯᱟᱲᱦᱟᱣ ᱫᱟᱢ, ᱵᱮᱥ᱾ ᱟᱪᱪᱷᱟ, ᱚᱠᱟᱴᱟᱜ ᱥᱟᱵᱡᱮᱠᱴ ᱟᱢ ᱵᱷᱟᱹᱜᱤ ᱛᱮ ᱵᱟᱢ ᱜᱟᱱ ᱛᱟᱦᱮᱱᱟ? ᱞᱟᱹᱭ ᱢᱮᱥᱮ, ᱚᱠᱟᱴᱟᱜ ᱥᱟᱵᱡᱮᱠᱴ? ᱚ, ᱤᱧ ᱫᱚ ᱡᱚᱛᱚ ᱥᱟᱵᱡᱮᱠᱴ ᱜᱮ ᱢᱚᱡᱽ ᱜᱤᱧ ᱯᱟᱲᱦᱟᱣ ᱠᱮᱭᱟ᱾ ᱤᱝᱞᱤᱥ, ᱚᱝᱠᱚ, ᱱᱚᱣᱟ ᱨᱮᱢᱟ ᱤᱧ ᱢᱟᱧ ᱦᱟᱰᱵᱟᱰᱟᱣ ᱜᱚᱫ ᱠᱟᱜᱼᱟ᱾ ᱚᱱᱟ ᱠᱟᱹᱴᱤᱡ ᱤᱛᱤᱦᱟᱥ ᱛᱮ ᱩᱱᱟᱹᱜ ᱢᱚᱡᱽ ᱛᱮ ᱵᱟᱹᱧ ᱜᱟᱱ ᱛᱟᱦᱮᱱᱟ, ᱚᱱᱟ ᱢᱚᱛᱚᱡ ᱜᱮ᱾ ᱚ, ᱛᱚᱵᱮ ᱠᱷᱟᱱ ᱫᱚ ᱵᱮᱥ ᱜᱮᱭᱟ᱾ ᱟᱢ ᱫᱚ ᱱᱤᱛᱚᱜ ᱫᱚ ᱮᱴᱟᱜᱟᱜ ᱵᱟᱝ ᱯᱟᱲᱦᱟᱣ ᱠᱟᱛᱮ ᱤᱛᱤᱦᱟᱥ ᱜᱮ ᱯᱟᱲᱦᱟᱣ ᱢᱮ᱾ ᱤᱛᱤᱦᱟᱥ ᱯᱟᱲᱦᱟᱣ ᱞᱮᱢ, ᱤᱱᱟᱹ ᱠᱷᱟᱡ ᱥᱚᱦᱚᱡ ᱧᱚᱜᱚᱜ ᱛᱟᱢᱟ ᱟᱨ ᱯᱟᱲᱦᱟᱣ ᱯᱟᱲᱦᱟᱣ ᱛᱮᱢ ᱡᱟᱹᱯᱤᱫᱟ ᱦᱟᱸᱜ᱾ ᱫᱩ, ᱱᱤᱛᱚᱜ ᱫᱚ ᱟᱢ ᱫᱚ ᱤᱛᱤᱦᱟᱥ ᱜᱮ ᱯᱟᱲᱦᱟᱣ ᱢᱮ ᱟᱨᱮᱢ ᱡᱟᱹᱯᱤᱫᱟ ᱦᱟᱸᱜ᱾ ᱱᱤᱛ ᱫᱚ ᱤᱧ ᱫᱚ ᱫᱩᱫᱲᱩᱢᱤᱧ ᱠᱟᱱᱟ᱾ ᱤᱧ ᱫᱚ ᱵᱟᱵᱟ, ᱱᱤᱛ ᱫᱚ ᱟᱫᱚ ᱤᱱᱟᱹᱜ ᱜᱤᱧ ᱯᱟᱲᱦᱟᱣᱟ᱾ ᱱᱤᱛ ᱫᱚᱧ ᱡᱟᱹᱯᱤᱫᱟ᱾ ᱱᱤᱛ ᱫᱚᱧ ᱡᱟᱹᱯᱤᱫᱟ ᱵᱟᱵᱟ, ᱱᱤᱛ ᱫᱚ ᱟᱫᱚ ᱤᱱᱟᱹᱜ ᱜᱤᱧ ᱯᱟᱲᱦᱟᱣᱟ ᱤᱧ ᱫᱚ᱾ ᱟᱦ, ᱩᱱ ᱜᱷᱟᱹᱲᱤᱡ ᱫᱚ ᱵᱮᱸᱜᱮᱫ ᱜᱮᱢ ᱛᱟᱦᱮᱸ ᱠᱟᱱᱟ ᱟᱨ ᱱᱤᱛ ᱫᱚ ᱡᱟᱹᱯᱤᱫ ᱦᱤᱡᱩᱜ ᱠᱟᱱ ᱛᱟᱢᱟ ᱤᱧᱤᱧ ᱦᱮᱡ ᱮᱱ ᱠᱷᱟᱡ ᱫᱚ᱾ ᱟᱪᱪᱷᱟ, ᱴᱷᱤᱠ ᱜᱮᱭᱟ, ᱡᱟᱹᱯᱤᱫ ᱢᱮ, ᱤᱧ ᱫᱚᱧ ᱪᱟᱞᱟᱜ ᱠᱟᱱᱟ᱾ ᱦᱮᱸᱭᱟ, ᱪᱮᱫ ᱠᱚᱧ ᱟᱸᱡᱚᱢ ᱮᱫᱟ ᱟᱢ ᱱᱤᱭᱟᱹ? ᱪᱮᱫ ᱠᱚ ᱱᱚᱣᱟ ᱠᱚᱫᱚᱧ ᱟᱸᱡᱚᱢᱮᱜᱼᱟ? ᱟᱫᱚ ᱤᱧᱟᱹᱜ ᱢᱟᱱ ᱥᱚᱢᱢᱟᱱ ᱫᱚᱢ ᱫᱚᱦᱚᱭ ᱛᱤᱧᱟᱹ ᱥᱮ ᱵᱟᱢ ᱫᱚᱦᱚᱭ ᱛᱤᱧᱟᱹ? ᱱᱚᱣᱟ ᱠᱚᱫᱚ ᱪᱮᱫ ᱮᱢ ᱟᱸᱡᱚᱢ ᱦᱚᱪᱚᱧ ᱠᱟᱱᱟ, ᱦᱮᱸ? ᱤᱥ ᱥᱟᱞᱟ, ᱪᱮᱫ ᱮ ᱟᱸᱡᱚᱢ ᱠᱮᱫᱟᱭᱟ ᱱᱚᱣᱟ ᱫᱚ, ᱥᱮ ᱡᱟᱦᱟᱱᱟᱜ ᱮ ᱵᱩᱡᱽ ᱠᱮᱫᱟ? ᱪᱮᱫ ᱠᱟᱱᱟ? ᱪᱮᱫ ᱭᱟ, ᱪᱮᱫ ᱮᱢ ᱯᱷᱟᱥᱟᱨ ᱯᱷᱩᱥᱩᱨᱚᱜ ᱠᱟᱱᱟ? ᱪᱮᱫ ᱮᱢ ᱩᱠᱩ ᱫᱚᱦᱚ ᱠᱟᱜᱼᱟ? ᱞᱟᱹᱭ ᱢᱮ, ᱩᱠᱩ ᱫᱚᱦᱚ ᱠᱟᱜ ᱟᱢ ᱪᱮᱫ? ᱵᱟᱵᱟ, ᱪᱮᱫ? ᱩᱠᱩᱨ, ᱤᱧ ᱫᱚ ᱚᱱᱠᱟ ᱫᱚ ᱪᱮᱫ ᱤᱧ ᱪᱮᱠᱟ ᱟᱠᱟᱫ ᱛᱮ? ᱪᱮᱫ ᱮᱢ ᱟᱸᱡᱚᱢ ᱠᱮᱜᱼᱟ ᱤᱧ ᱱᱤᱭᱟᱹ ᱫᱚ? ᱪᱮᱫ ᱭᱟ, ᱟᱛᱳ ᱠᱚᱨᱮ ᱦᱚᱸ ᱵᱟᱢ ᱧᱮᱞᱚᱜ ᱠᱟᱱᱟ, ᱜᱩᱞᱤ ᱜᱩᱞᱤᱢ ᱫᱟᱬᱟᱱ ᱠᱟᱱᱟ, ᱱᱚᱣᱟ ᱫᱚ ᱪᱮᱫ? ᱪᱮᱫ ᱡᱟᱦᱟᱱᱟᱜ ᱚᱱᱠᱟ ᱫᱩᱞᱟᱹᱲ ᱠᱚᱢ ᱮᱛᱚᱦᱚᱵ ᱠᱮᱜᱼᱟ ᱥᱮ ᱪᱮᱫ? ᱠᱟᱹᱴᱤᱡ ᱦᱚᱸ ᱵᱚᱛᱚᱨ ᱫᱚ ᱵᱟᱹᱱᱩᱜ ᱛᱟᱢᱟ ᱟᱢᱟᱜ ᱫᱚ? ᱵᱚᱛᱚᱨ? ᱪᱮᱫ ᱨᱮᱭᱟᱜ ᱵᱚᱛᱚᱨ? ᱱᱤᱭᱟᱹ ᱵᱚᱭᱚᱥ ᱨᱮᱫᱚ ᱟᱫᱚ ᱤᱧ ᱫᱚ ᱪᱮᱫ ᱤᱧ ᱵᱚᱛᱚᱨᱚᱜᱼᱟ? ᱱᱤᱭᱟᱹ ᱫᱚ ᱵᱚᱛᱚᱨ ᱨᱮᱭᱟᱜ ᱵᱚᱭᱚᱥ ᱠᱟᱱᱛᱮ ᱵᱟᱵᱟ, ᱤᱧ ᱫᱚ ᱱᱤᱛᱚᱜ ᱫᱚ ᱪᱮᱫ ᱦᱚᱸ ᱵᱟᱹᱧ ᱵᱚᱛᱚᱨᱚᱜᱼᱟ᱾ ᱤᱧ ᱫᱚ ᱱᱤᱛᱚᱜ ᱫᱚ ᱚᱱᱟ ᱞᱟᱹᱜᱤᱫ ᱜᱮᱛᱚ, ᱚᱱᱟ ᱵᱚᱭᱚᱥ᱾ ᱤᱧ ᱫᱚ ᱵᱟᱯᱞᱟᱭᱤᱧ ᱢᱮ ᱵᱟᱵᱟ᱾ ᱵᱟᱵᱟ, ᱪᱮᱫ ᱤᱧ ᱠᱷᱚᱭ ᱠᱮᱫ ᱢᱮᱭᱟ ᱟᱨ ᱪᱮᱫ ᱮᱢ ᱮᱢᱟᱫᱤᱧᱟ? ᱤᱧ ᱠᱷᱚᱭᱮᱫ ᱢᱮᱭᱟᱹᱧ ᱵᱟᱹᱦᱩ ᱟᱨ ᱪᱮᱫ ᱮᱢ ᱮᱢᱟᱫᱤᱧᱟ ᱱᱚᱣᱟ ᱫᱚ? ᱤᱧ ᱥᱟᱢᱟᱝ ᱨᱮ ᱱᱚᱝᱠᱟ ᱱᱚᱣᱟ ᱠᱟᱛᱷᱟᱢ ᱞᱟᱹᱭᱟ? ᱛᱚᱵᱮ ᱪᱮᱫ ᱮᱢ ᱡᱚᱢᱟ? ᱛᱷᱟᱯᱟ ᱵᱟᱝᱠᱷᱟᱱ ᱫᱚ ᱪᱮᱫ ᱮᱢ ᱡᱚᱢᱟ? ᱦᱮᱸ? ᱵᱚᱛᱚᱨ ᱵᱷᱚᱭ ᱪᱮᱫ ᱦᱚᱸ ᱵᱟᱹᱱᱩᱜ ᱛᱟᱢᱟ? ᱮᱠᱫᱚᱢ ᱜᱮ ᱵᱟᱹᱱᱩᱜ ᱛᱟᱢᱟ ᱪᱮᱫ ᱦᱚᱸ? ᱢᱮᱛᱟᱢ ᱠᱟᱹᱱᱟᱹᱧ, ᱩᱰᱩᱝᱚᱜ ᱢᱮ, ᱩᱰᱩᱝᱚᱜ ᱢᱮ, ᱱᱤᱛ ᱜᱮ ᱱᱚᱣᱟ ᱚᱲᱟᱜ ᱠᱷᱚᱱ ᱩᱰᱩᱝᱚᱜ ᱢᱮ᱾ ᱮᱠᱫᱚᱢ ᱵᱚᱛᱚᱨ ᱵᱷᱚᱭ ᱜᱮ ᱵᱟᱹᱱᱩᱜ ᱛᱟᱢᱟ᱾ ᱩᱰᱩᱝᱚᱜ ᱢᱮ, ᱢᱮᱛᱟᱢ ᱠᱟᱹᱱᱟᱹᱧ, ᱩᱰᱩᱝᱚᱜ ᱢᱮ᱾ ᱥᱟᱨᱡᱚᱢ ᱟᱡ ᱜᱚ, ᱟᱸᱡᱚᱢ ᱢᱮ, ᱥᱟᱨᱡᱚᱢ ᱫᱟᱠᱟ ᱟᱞᱚᱢ ᱮᱢᱟᱭᱟ, ᱟᱨ ᱡᱩᱫᱤᱢ ᱮᱢ ᱠᱟᱫᱮᱭᱟ, ᱛᱚᱵᱮ ᱟᱢ ᱦᱚᱸ ᱫᱟᱠᱟ ᱵᱚᱱᱫᱚᱜ ᱛᱟᱢᱟ᱾ ᱵᱟᱹᱧ ᱜᱟᱱ ᱞᱮᱜᱼᱟ᱾ ᱱᱩᱭ ᱜᱤᱫᱽᱨᱟᱹ ᱥᱟᱛᱮ ᱫᱚ ᱟᱫᱚ ᱵᱟᱝ ᱜᱟᱱᱚᱜᱼᱟ᱾ ᱪᱮᱫ ᱤᱧ ᱢᱮᱛᱟᱭᱟ ᱟᱨ ᱪᱮᱫ ᱜᱮ ᱵᱟᱹᱧ ᱪᱮᱠᱟᱭᱟ᱾ ᱫᱚᱠᱟᱱ ᱥᱮᱫ ᱤᱧ ᱪᱟᱞᱟᱣ ᱞᱮᱱ ᱜᱮ, ᱵᱚᱦᱚᱜ ᱠᱚ ᱠᱟᱹᱴᱤᱡ ᱤᱧ ᱞᱟᱲᱮᱡ ᱟᱹᱜᱩᱭ ᱛᱤᱧᱟᱹ, ᱛᱷᱚᱲᱟ ᱵᱤᱲᱤ ᱜᱤᱧ ᱧᱩ ᱟᱹᱜᱩᱣᱟᱜᱼᱟ, ᱪᱟᱞᱟᱣ ᱞᱮᱱ ᱜᱤᱧ᱾ ᱵᱚᱦᱚᱜ ᱠᱚ ᱟᱹᱪᱩᱨ ᱪᱟᱵᱟᱭᱮᱱ ᱛᱤᱧᱟᱹ᱾ ᱫᱮᱱ ᱥᱮ ᱢᱤᱫᱴᱟᱝ ᱵᱤᱲᱤ ᱤᱢᱟᱹᱧ ᱢᱮ, ᱴᱟᱱᱟᱣᱟᱜ ᱜᱮ ᱢᱤᱫᱴᱟᱝ᱾ ᱱᱩᱭ ᱫᱚ ᱩᱱᱤ ᱡᱟᱦᱟᱸᱭ ᱦᱚᱞᱟᱭ ᱦᱮᱡ ᱞᱮᱱᱟ ᱜᱤᱫᱽᱨᱟᱹ, ᱩᱱᱤ ᱨᱮᱱ ᱟᱡ ᱵᱟ ᱞᱮᱠᱟᱧ ᱧᱮᱞᱮ ᱠᱟᱱᱟ᱾ ᱪᱤᱠᱟᱹᱛᱤᱧ ᱵᱩᱡᱮᱭᱟ? ᱦᱟᱯᱳᱭ ᱠᱟᱹᱴᱤᱡ ᱤᱧ ᱪᱮᱠ ᱞᱟᱭ ᱜᱮ᱾ ᱵᱩᱡᱽ ᱦᱚᱪᱚᱭᱮ ᱠᱟᱹᱱᱟᱹᱧ ᱦᱟᱸᱜ᱾ ᱟᱹᱰᱤ ᱡᱚᱞᱟᱱᱮ ᱡᱚᱞᱟᱱ ᱟᱠᱟᱫᱤᱧᱟ ᱦᱚᱞᱟ ᱩᱱᱤ ᱜᱤᱫᱽᱨᱟᱹ᱾ ᱦᱟᱯᱳᱭ ᱥᱮ, ᱵᱟᱯ ᱵᱮᱴᱟ ᱢᱩᱫᱽᱨᱮ ᱥᱮᱸᱜᱮᱞᱤᱧ ᱫᱷᱚᱨᱟᱣ ᱮᱫᱟ ᱦᱟᱸᱜ᱾ ᱟᱢ ᱢᱟ ᱛᱚ ᱚᱱᱠᱟ ᱫᱟᱹᱢᱤ ᱫᱟᱹᱢᱤ ᱥᱤᱜᱟᱨᱮᱴ ᱠᱚᱢ ᱧᱩ ᱵᱟᱲᱟᱭ ᱛᱟᱦᱮᱱᱟ, ᱟᱨ ᱛᱮᱦᱮᱧ ᱫᱚ ᱚᱱᱠᱟ ᱟᱪᱠᱟ ᱜᱮ ᱵᱤᱲᱤᱢ ᱦᱟᱛᱟᱣᱮᱜᱼᱟ, ᱚᱱᱠᱟ ᱡᱟᱦᱟᱱᱟᱜ ᱥᱮ? ᱟᱫᱚ ᱥᱤᱜᱟᱨᱮᱴ ᱧᱩ ᱠᱚᱫᱚᱢ ᱵᱟᱹᱜᱤ ᱠᱮᱫᱟ? ᱤᱧ ᱥᱤᱜᱟᱨᱮᱴ ᱤᱧ ᱧᱩᱭ ᱛᱟᱦᱮᱱᱟ ᱫᱟᱹᱢᱤ ᱫᱟᱹᱢᱤ? ᱚᱠᱚᱭᱮ ᱞᱟᱹᱭᱟᱫ ᱢᱮᱭᱟ? ᱚᱠᱚᱭᱮ ᱞᱟᱹᱭᱟᱫ ᱢᱮᱛᱮ? ᱟᱨᱮ, ᱦᱚᱞᱟ ᱜᱮᱛᱚ ᱟᱢᱤᱡ ᱵᱮᱴᱟ ᱟᱢᱟᱜ ᱧᱩᱛᱩᱢ ᱠᱟᱛᱮ ᱫᱟᱹᱢᱤ ᱫᱟᱹᱢᱤ ᱥᱤᱜᱟᱨᱮᱴ ᱮ ᱤᱫᱤ ᱠᱮᱫᱟ, ᱛᱚ ᱚᱱᱟ ᱦᱚᱛᱮᱡ ᱛᱮᱜᱮ ᱛᱚᱧ ᱞᱟᱹᱭᱮᱜᱼᱟ᱾ ᱦᱮᱸ, ᱤᱧᱟᱹᱜ ᱧᱩᱛᱩᱢ ᱠᱟᱛᱮ ᱫᱟᱹᱢᱤ ᱫᱟᱹᱢᱤ ᱥᱤᱜᱟᱨᱮᱴ ᱮ ᱤᱫᱤ ᱟᱠᱟᱫᱼᱟ? ᱦᱟᱯᱳᱭ ᱥᱮ, ᱜᱤᱫᱽᱨᱟᱹ ᱜᱮ ᱦᱟᱸᱜ ᱤᱧ ᱫᱩᱢᱟᱹᱣ ᱠᱟᱱᱟ ᱛᱮᱦᱮᱧ ᱫᱚ, ᱟᱹᱣᱨᱤ ᱵᱩᱡᱤᱧᱟ᱾ ᱮᱠᱫᱚᱢ ᱜᱮᱭ ᱵᱟᱹᱲᱤᱡ ᱪᱟᱵᱟᱭᱮᱱᱟ ᱜᱤᱫᱽᱨᱟᱹ, ᱦᱟᱯᱳᱭᱤᱧ ᱫᱩᱢᱟᱹᱣ ᱠᱟᱱᱟ ᱦᱟᱸᱜ᱾ ᱦᱮᱸ, ᱦᱮᱸ, ᱛᱮᱦᱮᱧ ᱫᱚ ᱦᱟᱸᱜ ᱮ ᱵᱩᱡᱽ ᱦᱚᱪᱚᱭᱮ ᱠᱟᱱ ᱜᱮᱭᱟ ᱜᱤᱫᱽᱨᱟᱹ ᱜᱮ᱾ ᱟᱹᱰᱤ ᱜᱮ ᱫᱟᱞᱟᱞ ᱮ ᱛᱟᱦᱮᱸ ᱠᱟᱱᱟ᱾ ᱛᱮᱦᱮᱧ ᱫᱚᱠᱚ ᱮᱢᱟᱭ ᱠᱟᱱ ᱜᱮᱭᱟ ᱦᱟᱸᱜ᱾ ᱵᱟᱯ ᱵᱮᱴᱟ ᱢᱩᱫᱽᱨᱮ ᱥᱮᱸᱜᱮᱞᱤᱧ ᱫᱷᱚᱨᱟᱣ ᱟᱠᱟᱫᱟ᱾ ᱵᱟᱵᱟ, ᱦᱮᱡ ᱛᱚᱨᱟ ᱜᱮᱢ ᱫᱟᱞ ᱠᱤᱫᱤᱧᱟ, ᱪᱮᱫ ᱤᱧ ᱫᱳᱥ ᱠᱮᱫ ᱛᱮ ᱤᱧ ᱫᱚ? ᱵᱟᱵᱟ, ᱤᱧ ᱫᱚ ᱪᱮᱫ ᱤᱧ ᱪᱤᱠᱟᱹ ᱠᱮᱫ ᱛᱮ ᱦᱮᱡ ᱛᱚᱨᱟ ᱜᱮᱢ ᱫᱟᱞᱤᱧ ᱠᱟᱱᱟ? ᱪᱮᱫ ᱦᱚᱸ ᱵᱟᱢ ᱞᱟᱹᱭᱟᱹᱧ ᱠᱟᱱᱟ᱾ ᱤᱧ ᱵᱟ ᱞᱮᱠᱟᱱ ᱦᱚᱲ ᱵᱟᱹᱱᱩᱜ ᱠᱚᱣᱟ᱾ ᱦᱮᱡ ᱛᱚᱨᱟ ᱜᱮᱭ ᱫᱟᱞᱤᱧ ᱠᱟᱱᱟ ᱤᱧ ᱫᱟᱹᱲ ᱜᱮ᱾ ᱪᱮᱫ ᱤᱧ ᱪᱤᱠᱟᱹ ᱠᱮᱫ ᱛᱮ ᱤᱧ ᱫᱚ? ᱤᱧ ᱫᱚ ᱞᱟᱹᱭ ᱢᱮ, ᱞᱟᱹᱭ ᱢᱮ ᱡᱤᱡᱩ᱾ ᱪᱮᱫ ᱭᱟ, ᱫᱚᱠᱟᱱ ᱠᱷᱚᱡ ᱤᱧᱟᱹᱜ ᱧᱩᱢ ᱠᱟᱛᱮ ᱫᱟᱹᱢᱤ ᱫᱟᱹᱢᱤ ᱥᱤᱜᱟᱨᱮᱴ ᱠᱚᱢ ᱧᱩᱭᱮᱫᱟ? ᱱᱚᱣᱟ ᱠᱚ ᱵᱩᱫᱽᱫᱷᱤ ᱵᱚᱞᱚᱣᱟᱜ ᱢᱮᱭᱟ? ᱦᱮᱸ, ᱱᱚᱣᱟ ᱠᱚ ᱵᱩᱫᱽᱫᱷᱤ ᱵᱚᱞᱚ ᱟᱠᱟᱫ ᱢᱮᱭᱟ? ᱥᱤᱜᱟᱨᱮᱴ ᱫᱟᱹᱢᱤ ᱫᱟᱹᱢᱤᱢ ᱧᱩᱢ ᱫᱷᱩᱨᱟᱹᱣ ᱟᱠᱟᱱᱟ ᱤᱧᱟᱹᱜ ᱠᱚ ᱧᱩᱛᱩᱢ ᱧᱩᱢ ᱠᱟᱛᱮ? ᱱᱚᱜᱼᱚ ᱱᱚᱣᱟ ᱚᱱᱟ ᱥᱤᱜᱟᱨᱮᱴ ᱧᱩ ᱞᱟᱹᱜᱤᱫ ᱱᱚᱣᱟ ᱵᱩᱫᱽᱫᱷᱤ ᱠᱚ ᱵᱚᱞᱚ ᱟᱠᱟᱫ ᱢᱮᱭᱟ᱾ ᱦᱟᱯᱳᱭ ᱦᱟᱸᱜ, ᱟᱢ ᱫᱚᱞᱟᱝ ᱫᱩᱢᱟᱹᱣᱮᱫ ᱢᱮᱭᱟ ᱛᱮᱦᱮᱧ ᱫᱚ ᱦᱟᱸᱜ᱾ ᱵᱟᱵᱟ, ᱯᱚᱭᱥᱟ ᱠᱚᱧ ᱠᱷᱚᱭ ᱢᱮ ᱛᱟᱦᱮᱱᱟ, ᱵᱟᱢ ᱤᱢᱟᱹᱧᱟ᱾ ᱚᱱᱟ ᱦᱚᱛᱮᱡ ᱛᱮᱜᱮ ᱫᱷᱟᱨ ᱠᱟᱛᱮ ᱜᱮ ᱟᱢ ᱧᱩᱛᱩᱢ ᱛᱤᱧ ᱦᱟᱛᱟᱣ ᱠᱟᱜ ᱛᱟᱦᱮᱱᱟ, ᱚᱱᱟ ᱦᱚᱛᱮᱡ ᱛᱮᱜᱮ᱾ ᱵᱟ, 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 ᱵᱟ᱾ ᱛᱮᱦᱮᱧ ᱚᱱᱟ ᱫᱚᱠᱟᱱ ᱥᱮᱫ ᱤᱧ ᱪᱟᱞᱟᱣ ᱞᱮᱱ ᱛᱤᱧ ᱵᱩᱡᱽ ᱠᱮᱫᱟ, ᱚᱠᱟ ᱠᱚᱨᱮ ᱪᱚᱢ ᱫᱷᱟᱨ ᱴᱷᱩᱵᱟᱹᱣ ᱠᱟᱜᱼᱟ᱾ ᱵᱟᱦ, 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 ᱵᱮᱴᱟ᱾ ᱵᱟᱝ ᱵᱟ, ᱮᱴᱟᱜ ᱴᱷᱮᱡ ᱫᱚ ᱚᱱᱠᱟ ᱫᱷᱟᱨ ᱫᱚ ᱵᱟᱹᱧ ᱫᱷᱟᱨ ᱦᱚᱴᱚ ᱠᱟᱫᱟ᱾ ᱦᱚᱞᱟ ᱫᱚ ᱩᱱᱤ ᱱᱟᱣᱟᱱᱤᱡ ᱫᱚᱠᱟᱱᱤᱧ ᱧᱮᱞ ᱠᱮᱫᱮ ᱛᱮ ᱫᱷᱟᱨ ᱛᱤᱧ ᱦᱟᱛᱟᱣ ᱠᱮᱫᱟ ᱟᱢᱟᱜ ᱧᱩᱛᱩᱢ ᱧᱩᱢ ᱠᱟᱛᱮ᱾ ᱵᱟᱢ ᱫᱷᱟᱨ ᱟᱠᱟᱫᱟ ᱛᱚ ᱴᱷᱤᱠ ᱜᱮᱭᱟ, ᱛᱚ ᱩᱱᱟᱹᱜ ᱫᱤᱱ ᱫᱚ ᱟᱢ ᱚᱠᱟᱨᱮ ᱯᱚᱭᱥᱟᱢ ᱧᱟᱢᱮᱫ ᱛᱟᱦᱮᱱᱟ? ᱚᱠᱟ ᱠᱷᱚᱱᱮᱢ ᱧᱩᱭᱮᱫ ᱛᱟᱦᱮᱱᱟ? ᱵᱟᱵᱟ, ᱥᱠᱩᱞ ᱦᱮᱞᱟᱜ ᱚᱠᱛᱮ ᱡᱟᱦᱟᱸ ᱠᱚ ᱯᱚᱭᱥᱟᱢ ᱤᱢᱟᱹᱧ ᱠᱟᱱ ᱛᱟᱦᱮᱱᱟ, ᱚᱱᱟ ᱠᱚᱛᱮ ᱜᱮ ᱩᱱ ᱫᱤᱱ ᱫᱚᱧ ᱢᱮᱱᱮᱡᱮᱫ ᱛᱟᱦᱮᱱᱟ᱾ ᱚᱱᱟ ᱦᱚᱛᱮᱡ ᱛᱮ ᱚᱱᱟ ᱠᱚᱛᱮ ᱜᱮ ᱪᱟᱹᱞᱩᱜ ᱠᱟᱱ ᱛᱟᱦᱮᱱᱟ᱾ ᱚ ᱦᱚ ᱦᱚ ᱦᱚ, ᱵᱟ ᱵᱮᱴᱟ ᱵᱟ, ᱡᱟᱦᱟᱸ ᱯᱚᱭᱥᱟ ᱟᱢ ᱡᱚᱢ ᱞᱟᱹᱜᱤᱫ ᱤᱧ ᱮᱢᱟᱢ ᱠᱟᱱ ᱛᱟᱦᱮᱱᱟ, ᱚᱱᱟ ᱫᱚ ᱵᱟᱝ ᱡᱚᱢ ᱠᱟᱛᱮ ᱚᱱᱟ ᱥᱤᱜᱟᱨᱮᱴ, ᱵᱤᱲᱤ, ᱜᱩᱴᱠᱟᱹ, ᱚᱱᱟ ᱠᱚᱢ ᱡᱚᱢᱮᱫ ᱛᱟᱦᱮᱱᱟ᱾ ᱦᱟᱯᱳᱭ ᱥᱮ, ᱟᱢ ᱫᱚᱞᱟᱝ ᱫᱩᱢᱟᱹᱣᱮᱫ ᱢᱮᱭᱟ ᱛᱮᱦᱮᱧ ᱫᱚ᱾ ᱧᱮᱞ ᱢᱮ ᱪᱮᱫ ᱞᱮᱠᱟ᱾